ᱟᱫᱚ ᱱᱚᱣᱟ ᱵᱟᱡᱟᱨ ᱨᱮ ᱤᱱᱟᱹ ᱠᱷᱚᱱ ᱛᱤᱸᱜᱩ ᱠᱟᱱᱟ᱾ ᱦᱮᱸ? ᱵᱚᱸᱜᱟ ᱯᱮᱱᱰᱮᱞ, ᱤᱧ ᱦᱚᱸ ᱱᱚᱰᱮ ᱵᱟᱥ ᱛᱤᱧ ᱦᱮᱡ ᱠᱟᱱᱟ, ᱤᱧ ᱦᱚᱸ ᱱᱚᱰᱮ ᱨᱮᱱ ᱫᱚ ᱵᱟᱝ ᱠᱟᱹᱱᱟᱹᱧ᱾ ᱚᱠᱟ ᱨᱮ ᱛᱟᱢ ᱚᱲᱟᱜ? ᱤᱧᱟᱹᱜ ᱚᱲᱟᱜ ᱵᱟᱱᱫᱷᱟᱱ ᱥᱮᱫ ᱨᱮ᱾ ᱵᱟᱱᱫᱷᱣᱟᱱ? ᱯᱩᱨᱩᱞᱤᱭᱟᱹ ᱡᱮᱞᱟ᱾ ᱤᱧ ᱫᱚ ᱢᱤᱫᱴᱮᱱ ᱰᱨᱟᱭᱵᱷᱟᱨ ᱠᱟᱹᱱᱟᱹᱧ, ᱛᱚ ᱦᱚᱞᱫᱤᱭᱟ ᱨᱮ ᱜᱟᱹᱰᱤ ᱛᱤᱸᱜᱩ ᱦᱚᱴᱚ ᱠᱟᱛᱮ ᱦᱮᱡ᱾ ᱦᱮᱸ? ᱵᱩᱲᱦᱤ ᱜᱚᱲᱟ ᱟᱹᱛᱩ᱾ ᱦᱳᱭ᱾ ᱯᱮᱲᱟ ᱦᱮᱱᱟᱜ ᱠᱚ ᱛᱟᱯᱮᱭᱟ? ᱟᱫᱚ ᱚᱠᱚᱭ ᱜᱮ ᱮᱱᱮᱡ ᱵᱟᱹᱧ ᱧᱮᱞ ᱞᱮᱫ ᱠᱚᱣᱟ, ᱟᱫᱚ ᱟᱯᱮᱧ ᱧᱮᱞ ᱠᱮᱫ ᱯᱮᱭᱟ, ᱟᱫᱚᱧ ᱞᱟᱹᱭᱟ, ᱦᱟᱯᱮ ᱛᱚ ᱮᱱᱮᱡ ᱜᱮ ᱠᱟᱹᱴᱤᱡ ᱧᱮᱞ ᱞᱮ ᱛᱟᱠᱚ ᱜᱮ᱾ ᱟᱫᱚ ᱱᱚᱰᱮ ᱦᱮᱡ ᱠᱟᱛᱮ ᱯᱮ ᱛᱤᱸᱜᱩᱭᱮᱱᱟ᱾ ᱟᱫᱚ ᱞᱮ ᱛᱤᱸᱜᱩᱭᱮᱱᱟ᱾ ᱦᱮᱸ᱾ ᱦᱟᱱᱛᱮ ᱠᱷᱚᱱᱟᱜ ᱪᱮᱛᱟ ᱠᱚ ᱦᱤᱡᱩᱜ ᱠᱟᱱᱟ, ᱚᱠᱟ ᱨᱮᱱ ᱪᱚ᱾ ᱦᱮᱸ᱾ ᱦᱟᱱᱛᱮ ᱠᱚ ᱦᱤᱡᱩᱜ ᱠᱟᱱᱟ, ᱟᱫᱚ ᱚᱱᱟ ᱞᱟᱭᱤᱱ ᱛᱮ, ᱟᱫᱚ ᱚᱱᱟ ᱛᱮᱞᱮ ᱞᱟᱹᱭᱫᱟ, ᱛᱟᱦᱞᱮ ᱟᱵᱚ ᱫᱚ ᱚᱠᱟ ᱥᱮᱫ ᱵᱚᱱ ᱪᱟᱞᱟᱜᱼᱟ? ᱚᱱᱛᱮ ᱫᱚ ᱟᱫᱚ ᱵᱟᱵᱚᱱ ᱪᱟᱞᱟᱜᱼᱟ᱾ ᱚ, ᱛᱟᱦᱞᱮ ᱵᱟᱡᱟᱨ ᱨᱮᱜᱮ ᱯᱮ ᱮᱱᱮᱡᱼᱟ ᱟᱯᱮ ᱫᱚ, ᱥᱮ ᱪᱮᱫ? ᱵᱟᱡᱟᱨ ᱨᱮᱜᱮ ᱯᱮ, ᱦᱮᱸ? ᱜᱚᱴᱟ ᱜᱮᱞᱮ ᱮᱱᱮᱡᱼᱟ᱾ ᱜᱚᱴᱟ ᱜᱮᱯᱮ ᱮᱱᱮᱡᱼᱟ? ᱯᱨᱳᱜᱨᱟᱢ ᱠᱚᱦᱚᱸ ᱠᱚ ᱤᱫᱤ ᱞᱮᱭᱟ᱾ ᱟᱨ ᱱᱮᱛᱟᱨ ᱢᱟ ᱥᱳᱥᱟᱞ ᱢᱤᱰᱤᱭᱟ ᱨᱮ ᱠᱚ ᱫᱚᱢᱮ ᱠᱚ ᱞᱟᱡᱟᱣᱮᱫ ᱵᱚᱱᱟ ᱠᱚ ᱱᱚᱣᱟ ᱮᱱᱮᱡ ᱞᱟᱹᱜᱤᱫ ᱛᱮ, ᱟᱨ ᱯᱮ ᱮᱱᱮᱡ ᱠᱟᱱ ᱛᱟᱵᱚᱱᱟ ᱵᱟᱡᱟᱨ ᱨᱮ, ᱱᱚᱜᱼᱚ ᱱᱟ ᱠᱟᱹᱴᱤᱡ ᱫᱩᱠ ᱠᱚ ᱵᱩᱡᱷᱟᱹᱜ ᱜᱮᱭᱟ ᱧᱮᱞ ᱵᱟᱲᱟ ᱠᱟᱛᱮ, ᱟᱸᱡᱚᱢ ᱵᱟᱲᱟ ᱠᱟᱛᱮ᱾ ᱦᱮᱸ ᱥᱮ, ᱟᱵᱚ ᱦᱚᱲ ᱦᱩᱭ ᱠᱟᱛᱮ ᱱᱚᱣᱟ ᱵᱟᱡᱟᱨ ᱠᱚᱨᱮ ᱯᱮ ᱮᱱᱮᱡ ᱠᱟᱱ ᱛᱟᱵᱚᱱᱟ, ᱱᱚᱣᱟ ᱠᱚᱫᱚ ᱴᱷᱤᱠ ᱞᱮᱠᱟ ᱵᱟᱝ ᱵᱩᱡᱷᱟᱹᱜᱚᱜ ᱜᱮᱭᱟ ᱠᱟᱹᱴᱤᱡ᱾ ᱦᱮᱸ ᱥᱮ, ᱞᱟᱹᱭ ᱜᱮᱭᱟ ᱠᱚ, ᱟᱫᱚ ᱪᱮᱫ ᱤᱧ ᱞᱟᱹᱭᱟ, ᱞᱟᱹᱭ ᱨᱮᱭᱟᱜ ᱛᱚ ᱤᱧᱟᱹᱜ ᱫᱚ ᱪᱮᱫ ᱦᱚᱸ ᱵᱟᱹᱱᱩᱜᱼᱟ᱾ ᱟᱫᱚ ᱤᱧ ᱫᱚ ᱫᱤᱥᱚᱢ ᱫᱟᱬᱟᱱ ᱦᱚᱲ ᱛᱚ, ᱜᱚᱴᱟ ᱜᱤᱧ ᱫᱟᱬᱟᱱᱟ, ᱟᱫᱚᱧ ᱧᱮᱞ ᱵᱟᱲᱟᱭ ᱜᱤᱭᱟᱹᱧ ᱜᱚᱴᱟ ᱜᱮ, ᱟᱫᱚᱧ ᱩᱫᱩᱜ ᱥᱚᱫᱚᱨ ᱜᱮᱭᱟ ᱥᱮᱧ ᱞᱟᱹᱭ ᱟᱠᱚ ᱜᱮᱭᱟ ᱱᱚᱝᱠᱟ ᱫᱤᱥᱚᱢ ᱦᱚᱲ ᱠᱚ᱾ ᱦᱮᱸ ᱥᱮ᱾ ᱟᱫᱚ ᱤᱱᱟᱹᱜ ᱜᱮᱧ ᱜᱟᱞᱢᱟᱨᱟᱣᱟ, ᱟᱹᱰᱤ ᱛᱟᱺᱜᱤ ᱛᱟᱺᱜᱤ ᱠᱟᱜ ᱯᱮᱭᱟᱹᱧ᱾ ᱟᱫᱚ ᱟᱫ ᱢᱟᱵᱚᱱ ᱵᱟᱵᱚᱱ ᱟᱫᱟ, ᱟᱫᱚ ᱟᱹᱛᱩ ᱠᱚᱨᱮ ᱵᱚᱱ ᱮᱱᱮᱡ ᱥᱮᱨᱮᱧ ᱞᱮᱠᱷᱟᱡ ᱜᱮ ᱵᱷᱟᱹᱜᱤ ᱠᱚᱜᱼᱟ, ᱦᱚᱲ ᱟᱹᱛᱩ, ᱦᱚᱲ ᱟᱹᱛᱩ ᱨᱮᱜᱮ᱾ ᱦᱮᱸ ᱥᱮ, ᱵᱟᱡᱟᱨ ᱠᱚᱨᱮ ᱵᱟᱝ, ᱫᱤᱠᱩ ᱴᱷᱮᱱ ᱵᱟᱝ ᱩᱫᱩᱜ ᱠᱟᱛᱮ ᱜᱮ ᱱᱟᱯᱟᱭ ᱠᱚᱜᱼᱟ ᱦᱩᱱᱟᱹᱝ᱾ ᱫᱤᱠᱩ ᱠᱚ ᱧᱮᱞᱮᱫ ᱵᱚᱱᱟ, ᱫᱤᱠᱩ ᱛᱤᱱᱟᱹᱜ ᱠᱚ ᱮᱱᱮᱡ ᱠᱟᱱᱟ ᱟᱵᱚ ᱟᱹᱛᱩ, ᱥᱟᱱᱛᱟᱲ ᱟᱹᱛᱩ ᱠᱚᱨᱮ? ᱫᱤᱠᱩ ᱫᱚ ᱵᱟᱠᱚ ᱮᱱᱮᱡ ᱵᱟᱲᱟᱭᱮᱫᱟ ᱥᱮ? ᱮᱱᱮᱡ ᱥᱮᱨᱮᱧ ᱵᱚᱞᱛᱮ ᱫᱚ ᱪᱮᱫ, ᱢᱟᱛᱚ ᱜᱮᱠᱚ ᱮᱱᱮᱡᱟ᱾ ᱦᱮᱸ᱾ ᱢᱟᱛᱚ ᱯᱟᱛᱟ ᱮᱱᱮᱡ, ᱠᱟᱹᱴᱤ ᱮᱱᱮᱡ, ᱪᱷᱳ ᱮᱱᱮᱡ᱾ ᱟᱵᱚ ᱦᱚᱲ ᱜᱮ ᱱᱚᱣᱟ ᱵᱟᱡᱟᱨ ᱠᱚᱨᱮ ᱵᱚᱱ ᱮᱱᱮᱡᱼᱟ, ᱵᱟᱠᱷᱟᱱ ᱫᱤᱠᱩ ᱫᱚ ᱱᱚᱣᱟ ᱵᱟᱡᱟᱨ ᱨᱮᱫᱚ ᱵᱟᱠᱚ ᱮᱱᱮᱡᱼᱟ᱾ ᱡᱩᱫᱤ ᱠᱚ ᱮᱱᱮᱡ ᱠᱷᱟᱱ, ᱡᱟᱦᱟᱸ ᱯᱮᱱᱰᱮᱞ ᱢᱮᱱᱰᱮᱞ ᱠᱚᱨᱮ ᱠᱚ ᱮᱱᱮᱡᱼᱟ, ᱡᱟᱦᱟᱸ ᱚᱱᱩᱥᱴᱷᱟᱱ ᱠᱚᱨᱮ, ᱦᱮᱸ ᱥᱮ? ᱱᱚᱣᱟ ᱜᱮ ᱧᱮᱞ ᱟᱹᱜᱩᱭᱮᱫ ᱛᱟᱵᱚᱱᱟ᱾